सरकार नहीं है कि मरांग बुरु अपना नजर में है, कितना बाकी है, वो हमने 54 में ᱯᱷᱨᱮᱱᱰᱥ, ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱞᱚᱜ ᱨᱮ᱾ ᱟᱨ ᱛᱮᱦᱮᱧ ᱫᱚ ᱟᱨ ᱢᱤᱫᱴᱮᱡ ᱥᱚᱦᱨᱟᱭ ᱢᱤᱞᱚᱱ ᱥᱚᱢᱟᱨᱳᱦ ᱨᱤᱧ ᱪᱟᱞᱟᱜ ᱠᱟᱱᱟ᱾ ᱟᱨ ᱚᱸᱰᱮᱱᱟᱜ ᱯᱩᱨᱟᱹ ᱵᱞᱚᱜ ᱤᱧ ᱩᱫᱩᱜ ᱯᱮᱭᱟ, ᱡᱮᱭᱥᱮ ᱠᱤ ᱯᱤᱪᱷᱮ ᱢᱤᱫᱴᱮᱡ ᱵᱷᱤᱰᱤᱭᱳ ᱨᱮᱯᱮ ᱧᱮᱞ ᱞᱮᱫᱟ᱾ ᱟᱨ ᱱᱮᱛᱟᱨ ᱫᱚ ᱠᱟᱯᱷᱤ ᱠᱩᱪᱷ ᱤᱧ ᱦᱤᱲᱤᱧ ᱫᱟ, ᱡᱮᱭᱥᱮ ᱠᱤ ᱦᱚᱞᱟ ᱜᱮ ᱤᱧ ᱢᱤᱫᱴᱮᱡ ᱤᱧᱟᱹᱜ ᱦᱮᱰᱯᱷᱳᱱ ᱡᱟᱦᱟᱸ ᱢᱟᱭᱤᱠ ᱛᱟᱦᱮᱸ ᱠᱟᱱᱟ, ᱚᱱᱟ ᱵᱚᱞᱮᱧ ᱦᱤᱲᱤᱧ ᱠᱮᱫᱟ, ᱚᱠᱟ ᱨᱮᱪᱚᱝ ᱯᱟᱛᱟ ᱵᱟᱹᱱᱩᱜᱼᱟ᱾ ᱛᱚ ᱫᱮᱞᱟ ᱥᱴᱟᱨᱴ ᱚᱨ ᱫᱮᱞᱟ ᱵᱚᱱ, ᱨᱟᱥᱛᱟ ᱠᱩᱪᱷ ᱱᱚᱜᱼᱚ ᱱᱚᱝᱠᱟ᱾ ᱟᱨ ᱦᱟᱱᱮ ᱜᱮ ᱢᱟᱨᱟᱝ ᱵᱩᱨᱩ, ᱚᱱᱟ ᱠᱟᱱ ᱜᱮᱭᱟ ᱢᱟᱨᱟᱝ ᱵᱩᱨᱩ, ᱡᱟᱦᱟᱸ ᱨᱮ ᱱᱤᱛᱚᱜ ᱟᱭᱢᱟ ᱵᱤᱵᱟᱫ ᱪᱟᱞᱟᱜ ᱠᱟᱱᱟ᱾ ᱠᱷᱮᱨ, ᱟᱵᱚᱣᱟᱜ ᱠᱟᱱ ᱜᱮᱭᱟ ᱚᱱᱟ ᱢᱟᱨᱟᱝ ᱵᱩᱨᱩ, ᱚᱱᱛᱮ ᱜᱮ ᱢᱮᱱᱟᱜᱼᱟ ᱚᱱᱟ ᱥᱚᱦᱨᱟᱭ ᱢᱤᱞᱚᱱ ᱥᱚᱢᱟᱨᱳᱦ ᱫᱚ᱾ ᱟᱨ ᱱᱚᱣᱟ ᱟᱛᱳ ᱨᱮᱭᱟᱜ ᱧᱩᱛᱩᱢ ᱫᱚ ᱠᱟᱱᱟ ᱱᱚᱣᱟ᱾ ᱥᱚ ᱫᱮᱞᱟ ᱪᱟᱞᱟᱜ ᱠᱟᱱᱟ, ᱚᱱᱛᱮ ᱜᱮ ᱩᱫᱩᱜ ᱟᱯᱮ ᱠᱟᱱᱟ ᱯᱩᱨᱟᱹ᱾ लूट लेगा, इसलिए क्या हमें सुरक्षा दिया जा रहा है? नहीं, ये एक प्लानिंग के तहत जिन्होंने बता रहे थे। ᱥᱚ ᱜᱟᱛᱮ ᱠᱚ, ᱱᱩᱭ ᱫᱚ ᱤᱧ ᱛᱮᱧᱟᱝ ᱠᱟᱱᱟᱭ, ᱢᱚᱛᱞᱚᱵ ᱚᱱᱠᱟ ᱨᱤᱥᱛᱮᱫᱟᱨᱤ ᱨᱮ ᱦᱩᱭᱩᱜᱼᱟᱭ᱾ ᱟᱨ ᱱᱩᱭ ᱦᱚᱸ ᱱᱚᱰᱮ ᱥᱮᱴᱮᱨ ᱠᱟᱱᱟᱭ᱾ बुरु के नाम पर हम लोग पूजा करते हैं और वो मरांग बुरु को आज ने जेएनयू के द्वारा ने, ये सोसाइटी के द्वारा ने उसको छानने का काम किया जा रहा है। इसलिए कि परसनाथ को नाप लिया है कि समुद्र तट से यहाँ और रांची राजपुर से इतना किलोमीटर है, इतना क्षेत्रफल में फैला हुआ है, इतना किलोमीटर का परिक्रमा नहीं है, कोई प्रकार नहीं है कि मरांग बुरु कितना बड़ा। वो हमने संथाल शब्द में जब सिद्धू कान्हू तिलका मांझी ने लड़ा लड़ा था, बहुत ज़्यादा नॉइस है। जो कानून भी बना था, वो आज निश्चित रूप से अगर देखेंगे तो निश्चित रूप से वो हाथी का दांत बन चुका है, माने एक तरफ बड़ों के भाव में। तो ये चीजें आप कानून पर भी आप जिंदा हैं, आप विरोध कर रहे हैं, तो आप कानून आपका ये करे, रक्षा करें। कुछ कहना नहीं है, बहुत सारे साथी अपना मगन में है, इसीलिए इन्हीं चंद बातों के साथ अपना बात को ᱱᱚᱰᱮ ᱜᱮ ᱱᱤᱛᱚᱜ ᱣᱟᱯᱟᱥ ᱱᱚᱛᱮ ᱵᱟᱦᱟᱨ ᱥᱮᱫ ᱦᱮᱡ ᱠᱚᱜᱼᱟ᱾ ᱟᱨ ᱱᱚᱰᱮ ᱢᱮᱱᱟᱜᱼᱟ, ᱱᱚᱣᱟ ᱥᱟᱭᱤᱰ ᱢᱮᱱᱟᱜᱼᱟ, ᱱᱚᱛᱮ ᱵᱮᱠ ᱥᱟᱭᱤᱰ ᱨᱮ ᱡᱮ ᱚᱱᱟ ᱯᱨᱳᱜᱨᱟᱢ ᱪᱟᱞᱟᱜ ᱠᱟᱱᱟ, ᱡᱟᱦᱟᱸ ᱨᱮ ᱤᱧ ᱪᱟᱞᱟᱣ ᱞᱮᱱᱟ᱾ ᱫᱮᱞᱟ ᱱᱤᱛᱚᱜ ᱫᱚ ᱞᱟᱜᱽᱵᱷᱟᱜᱽ ᱱᱚᱰᱮᱱᱟᱜ ᱵᱞᱚᱜ ᱤᱧ ᱩᱫᱩᱜ ᱪᱟᱵᱟ ᱯᱮᱭᱟ ᱟᱨ ᱱᱤᱛᱚᱜ ᱫᱚ ᱣᱟᱯᱟᱥ ᱛᱮ ᱚᱲᱟᱜ ᱤᱧ ᱪᱟᱞᱟᱜᱼᱟ᱾ ᱱᱤᱛᱚᱜ ᱫᱚ ᱱᱚᱰᱮ ᱯᱷᱤᱞᱦᱟᱞ ᱢᱤᱱᱟᱹᱧᱟ, ᱡᱟᱦᱟᱸ ᱨᱮᱯᱮ ᱧᱮᱞ ᱫᱟᱲᱮᱭᱟᱜᱼᱟ ᱯᱩᱨᱟᱹ ᱜᱮ ᱯᱩᱨᱟᱹ ᱱᱚᱛᱮ ᱫᱚ ᱠᱷᱮᱛ ᱜᱮ ᱦᱮᱱᱟᱜᱼᱟ᱾ ᱦᱟᱞᱟᱸᱠᱤ ᱱᱤᱛᱚᱜ ᱫᱚ ᱯᱩᱨᱟᱹ ᱨᱚᱦᱚᱲ ᱪᱩᱠᱟᱹᱣ ᱠᱟᱱᱟ᱾ ᱟᱨ ᱱᱚᱛᱮ ᱢᱮᱱᱟᱜ ᱛᱟᱞᱮᱭᱟ ᱛᱟᱞᱟᱵ, ᱡᱟᱦᱟᱸ ᱥᱮᱫ ᱫᱚ ᱢᱚᱛᱞᱚᱵ ᱱᱤᱛ ᱦᱚᱸ ᱫᱟᱜ ᱱᱚᱰᱮ ᱵᱟᱹᱱᱩᱜᱼᱟ, ᱵᱚᱦᱩᱛ ᱠᱚᱢ ᱫᱟᱜ ᱢᱮᱱᱟᱜᱼᱟ, ᱡᱚᱵᱠᱤ ᱯᱩᱨᱟᱹ ᱪᱮᱛᱟᱱ ᱫᱷᱟᱹᱨᱤᱡ ᱛᱟᱦᱮᱱ ᱠᱟᱱᱟ᱾ ᱟᱨ ᱱᱤᱛᱚᱜ ᱫᱚ ᱞᱟᱜᱽᱵᱷᱟᱜᱽ ᱟᱹᱭᱩᱵ ᱪᱩᱠᱟᱹᱣ ᱮᱱᱟ, ᱚᱱᱟᱛᱮ ᱢᱮᱞᱟ ᱴᱟᱺᱰᱤ ᱨᱮ ᱠᱮᱢᱨᱟ ᱵᱟᱝ ᱦᱤᱡᱩᱜ ᱛᱮ ᱧᱮᱞ ᱫᱟᱲᱮᱭᱟᱜ ᱯᱮ ᱱᱚᱰᱮ ᱛᱤᱱᱟᱹᱜ ᱵᱟᱡᱟᱜ ᱠᱟᱱᱟ, 17:03, ᱢᱚᱛᱞᱚᱵ 5 ᱵᱟᱡᱟᱜ ᱠᱟᱱᱟ ᱟᱨ ᱵᱚᱦᱩᱛ ᱡᱟᱫᱟ ᱢᱚᱛᱞᱚᱵ ᱱᱤᱛᱚᱜ ᱟᱸᱫᱷᱮᱨᱟ ᱞᱮᱠᱟ ᱦᱩᱭᱩᱜ ᱠᱟᱱᱟ, ᱚᱱᱟᱛᱮ ᱵᱟᱹᱧ ᱡᱟᱫᱟᱧ ᱵᱞᱚᱜᱤᱝ ᱫᱟᱲᱮᱭᱟᱫᱟ᱾ ᱥᱳ ᱫᱮᱞᱟ ᱱᱤᱛᱚᱜ ᱫᱚ ᱚᱲᱟᱜ ᱛᱮᱜᱮ᱾